ᱛᱚ ᱜᱟᱛᱮ ᱠᱚ, ᱯᱟᱨᱵᱚᱛᱤ ᱪᱟᱞᱟᱣ ᱞᱮᱱᱟ ᱢᱩᱨᱢᱩ ᱠᱚᱲᱟ ᱚᱲᱟᱜ, ᱛᱚ ᱚᱸᱰᱮ ᱵᱤᱥᱟᱞ ᱵᱟᱣᱟᱞ ᱦᱩᱭᱱᱟ ᱜᱟᱛᱮ ᱠᱚ᱾ ᱛᱚ ᱚᱱᱟ ᱵᱟᱣᱟᱞ ᱵᱷᱤᱰᱤᱭᱳᱧ ᱩᱫᱩᱜ ᱵᱚᱱᱟ ᱜᱟᱛᱮ ᱠᱚ, ᱞᱟᱦᱟ ᱥᱮᱫ ᱧᱮᱞ ᱤᱫᱤ ᱛᱟᱵᱚᱱ ᱯᱮ᱾ ᱡᱩᱫᱤ ᱵᱷᱤᱰᱤᱭᱳ ᱠᱚ ᱠᱩᱥᱤᱭᱟᱜᱼᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱢᱟᱜ ᱵᱷᱤᱰᱤᱭᱳ ᱚᱱᱟ ᱧᱮᱞ ᱛᱟᱵᱚᱱ ᱯᱮ᱾ ᱛᱟᱨᱯᱚᱨ ᱵᱟᱵᱩ ᱠᱟᱛᱷᱟᱭ ᱫᱟ ᱞᱟᱦᱟ ᱥᱮᱫ᱾ ᱯᱟᱨᱵᱚᱛᱤ ᱢᱩᱨᱢᱩ ᱱᱩᱭ ᱟᱹᱛᱩ ᱨᱮ ᱦᱮᱡ ᱠᱟᱛᱮ ᱱᱚᱜᱼᱚᱭ ᱱᱚᱝᱠᱟᱭ ᱩᱲᱟᱣ ᱫᱟᱭ ᱟᱹᱛᱩ ᱨᱮ ᱦᱮᱡ ᱠᱟᱛᱮ᱾ ᱦᱮᱸ᱾ ᱱᱩᱭ ᱛᱚ ᱡᱚᱛᱚ ᱠᱤᱪᱷᱩ ᱧᱟᱢ ᱩᱫᱩᱜ ᱢᱟ᱾ ᱮᱵᱟᱨ ᱤᱧ ᱦᱮᱸ? ᱱᱩᱭ ᱯᱮ ᱧᱮᱞᱮ ᱠᱟᱱᱟ ᱯᱟᱨᱵᱚᱛᱤ ᱢᱩᱨᱢᱩ ᱱᱩᱭ ᱟᱹᱛᱩ ᱨᱮ ᱦᱮᱡ ᱠᱟᱛᱮ ᱱᱚᱜᱼᱚᱭ ᱱᱚᱝᱠᱟᱭ ᱩᱲᱟᱣ ᱫᱟᱭ᱾ ᱱᱚᱜᱼᱚᱭ ᱱᱚᱝᱠᱟ᱾ ᱱᱚᱝᱠᱟ ᱵᱟᱹᱲᱤᱡ ᱵᱟᱹᱲᱤᱡ ᱵᱷᱟᱥᱟᱭ ᱢᱮᱱᱫᱟ ᱱᱩᱭ ᱟᱹᱛᱩ ᱨᱮ ᱦᱮᱡ ᱠᱟᱛᱮ᱾ ᱦᱮᱸ᱾ ᱱᱚᱝᱠᱟᱱᱟᱜ ᱵᱷᱟᱥᱟᱭ ᱢᱮᱱᱟᱭ ᱱᱩᱭ᱾ ᱟᱹᱵᱤᱱᱟᱜ ᱡᱚᱠᱷᱚᱱ ᱟᱹᱞᱤᱧ ᱫᱚ ᱢᱤᱫᱴᱤᱡ ᱛᱤᱨᱞᱟᱹ ᱠᱟᱱᱟᱞᱤᱧ᱾ ᱛᱤᱨᱞᱟᱹ ᱠᱟᱱ ᱵᱤᱱ ᱛᱚ? ᱛᱤᱨᱞᱟᱹ ᱦᱚᱯᱚᱱ ᱞᱮᱠᱟ ᱨᱚᱲ ᱵᱤᱱ᱾ ᱦᱮᱸ᱾ ᱛᱤᱨᱞᱟᱹ ᱦᱚᱯᱚᱱ ᱞᱮᱠᱟ᱾ ᱦᱚᱸᱜᱼᱚᱭ ᱫᱚ ᱱᱤᱱᱟᱹᱜ ᱜᱮ ᱛᱤᱨᱞᱟᱹ ᱦᱚᱯᱚᱱ ᱢᱮᱱᱟᱜ ᱠᱚᱣᱟ᱾ ᱦᱳᱭ᱾ ᱦᱮᱸ, ᱩᱱᱠᱩ ᱥᱛᱨᱤ ᱠᱟᱱᱟ ᱠᱚ᱾ ᱛᱤᱨᱞᱟᱹ ᱠᱟᱱᱟ ᱠᱚ, ᱵᱟᱝ, ᱛᱤᱨᱞᱟᱹ ᱠᱟᱱᱟ ᱠᱚ᱾ ᱛᱤᱨᱞᱟᱹ ᱠᱟᱱᱟ ᱠᱚ᱾ ᱛᱤᱨᱞᱟᱹ ᱦᱚᱯᱚᱱ ᱞᱮᱠᱟ ᱨᱚᱲ ᱵᱤᱱ, ᱵᱟᱝᱠᱷᱟᱱ ᱫᱚ ᱩᱞᱴᱟᱹ ᱯᱟᱞᱴᱟ ᱟᱞᱚ ᱵᱤᱱ ᱨᱚᱲᱟ᱾ ᱱᱤᱱᱟᱹᱜ ᱜᱟᱱ ᱥᱳᱥᱟᱞ ᱢᱤᱰᱤᱭᱟ ᱨᱮᱱ ᱡᱚᱛᱚ ᱦᱚᱲ ᱜᱮ ᱥᱳᱥᱟᱞ ᱢᱤᱰᱤᱭᱟ ᱠᱚ ᱪᱟᱞᱟᱣ ᱮᱫᱟ᱾ ᱟᱯᱮ ᱦᱟᱹᱱᱤᱭᱟᱜ ᱵᱷᱤᱰᱤᱭᱳ ᱛᱟᱭ ᱛᱚ ᱩᱱᱤᱭᱟᱜ᱾ ᱩᱱᱤ ᱠᱚᱨᱟᱣ ᱜᱮ ᱥᱮ ᱢᱟ, ᱠᱚᱨᱟᱣ ᱜᱮ ᱥᱮ ᱢᱟ᱾ ᱠᱚᱨᱟᱣ ᱜᱮ ᱛᱚ᱾ ᱟᱹᱵᱤᱱ ᱮᱠᱞᱟ ᱜᱮᱵᱤᱱ ᱪᱟᱞᱟᱣ ᱮᱫᱟ? ᱥᱳᱥᱟᱞ ᱢᱤᱰᱤᱭᱟ ᱪᱟᱞᱟᱣ ᱠᱷᱟᱡ ᱢᱤᱫ ᱛᱮ ᱛᱟᱹᱞᱤ ᱵᱟᱝ ᱵᱟᱡᱟᱜᱼᱟ᱾ ᱦᱮᱸ᱾ ᱱᱤᱥᱪᱚᱭ ᱟᱹᱵᱤᱱᱟᱜ ᱫᱳᱥ ᱦᱮᱱᱟᱜᱼᱟ, ᱱᱤᱥᱪᱚᱭ ᱩᱱᱤᱭᱟᱜ ᱫᱳᱥ ᱦᱮᱱᱟᱜᱼᱟ᱾ ᱢᱟᱱᱮ ᱟᱹᱵᱤᱱᱟᱜ ᱫᱚ ᱫᱳᱥ ᱜᱮ ᱵᱟᱹᱱᱩᱜᱼᱟ᱾ ᱚᱱᱟ ᱡᱚᱱᱱᱮ ᱩᱱᱟᱹᱜ ᱜᱟᱱ ᱦᱚᱲ ᱟᱹᱵᱤᱱᱟᱜ ᱵᱷᱤᱰᱤᱭᱳ ᱠᱚ ᱵᱮᱱᱟᱣ ᱮᱫᱟ ᱥᱳᱥᱟᱞ ᱢᱤᱰᱤᱭᱟ ᱨᱮ᱾ ᱚᱱᱟ ᱡᱩᱫᱤ ᱦᱮᱡ ᱠᱟᱛᱮ ᱞᱟᱹᱭ ᱠᱮᱭᱟᱭ, ᱛᱟᱦᱚᱞᱮ ᱵᱷᱟᱜᱮ ᱦᱩᱭ ᱠᱚᱜᱼᱟ ᱚᱱᱟ ᱫᱚ᱾ ᱤᱧ ᱢᱮᱱᱫᱟᱹᱧ ᱢᱤᱫᱴᱟᱝ ᱠᱟᱛᱷᱟ ᱟᱸᱡᱚᱢ ᱯᱮ᱾ ᱟᱯᱮ ᱵᱟᱨ ᱦᱚᱲ ᱜᱮ᱾ ᱮᱭ, ᱪᱩᱯ ᱠᱚᱨ ᱱᱟ, ᱪᱩᱯ ᱠᱚᱨ ᱱᱟ᱾ ᱟᱢ ᱵᱷᱤᱰᱤᱭᱳ ᱛᱮ ᱛᱤᱸᱜᱩ, ᱛᱤᱸᱜᱩ, ᱛᱤᱸᱜᱩ᱾ ᱱᱤᱛᱚᱜ ᱱᱤᱭᱟᱹ ᱨᱚᱲ ᱠᱟᱱᱟᱭ ᱛᱚ, ᱱᱩᱭ ᱛᱷᱚᱲᱤ ᱨᱚᱲ ᱠᱟᱱᱟᱭ ᱛᱚ᱾ ᱦᱟᱹᱱᱤ ᱵᱷᱤᱰᱤᱭᱳ ᱫᱚ ᱤᱧ ᱵᱟᱹᱧ ᱵᱷᱤᱰᱤᱭᱳ᱾ ᱩᱱᱤ ᱯᱟᱥ ᱨᱮ ᱛᱤᱸᱜᱩ ᱠᱟᱛᱮ ᱱᱩᱭ ᱵᱷᱤᱰᱤᱭᱳ ᱢᱟ, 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 ᱵᱮᱥ᱾ ᱢᱟ, ᱢᱟ᱾ ᱦᱮᱡ ᱠᱟᱱᱟ ᱩᱱᱟᱹᱜ᱾ ᱵᱷᱟᱜᱮ ᱢᱚᱱᱫᱚ ᱨᱮᱱᱟᱜ ᱢᱤᱫᱴᱟᱝ ᱨᱚᱲ ᱨᱮᱱᱟᱜ ᱢᱤᱫᱴᱟᱝ ᱥᱤᱢᱟᱹ ᱦᱮᱱᱟᱜᱼᱟ᱾ ᱟᱨ ᱛᱚ ᱱᱚᱰᱮ ᱥᱟᱱᱟᱢ ᱦᱚᱲ ᱠᱚ ᱦᱮᱱᱟᱜᱼᱟ᱾ ᱪᱮᱫ ᱵᱤᱱ ᱱᱚᱰᱮ ᱵᱷᱤᱛᱟᱹᱨ ᱨᱮᱵᱤᱱ ᱦᱮᱡ ᱠᱟᱱᱟ ᱥᱮ ᱵᱤᱱ ᱫᱟᱞ ᱛᱟᱯᱟᱢ ᱵᱤᱱ ᱦᱮᱡ ᱠᱟᱱᱟ? ᱢᱟ ᱞᱟᱹᱭ ᱵᱤᱱ᱾ ᱟᱹᱞᱤᱧ ᱫᱚ ᱵᱮᱥ ᱛᱮᱞᱤᱧ ᱦᱮᱡ ᱟᱠᱟᱱᱟ᱾ ᱦᱮᱸ, ᱵᱮᱥ ᱛᱮ ᱪᱮᱫ ᱵᱤᱱ ᱨᱚᱲ ᱠᱟᱱᱟ? ᱮᱢᱱᱤ ᱜᱚᱴᱟ ᱞᱟᱹᱜᱤᱫ ᱥᱮ ᱮᱢᱱᱤ ᱫᱟᱞ ᱛᱟᱯᱟᱢ ᱡᱮ ᱠᱟᱹᱭᱡᱟᱹ ᱠᱷᱟᱹᱯᱟᱹᱨᱤ ᱠᱟᱛᱮ ᱠᱚ ᱢᱮᱴᱟᱣᱟ? ᱟᱪᱪᱷᱟ, ᱵᱟᱹᱲᱤᱡ ᱵᱟᱹᱲᱤᱡ ᱵᱤᱱ ᱨᱚᱲ ᱫᱟ᱾ ᱫᱟᱞ ᱛᱟᱯᱟᱢ ᱠᱷᱟᱱ ᱫᱚ ᱚᱸᱰᱮ ᱢᱟᱹᱡᱷᱤ ᱚᱲᱟᱜ ᱫᱚ ᱵᱟᱭ ᱦᱮᱡ ᱠᱚᱜᱼᱟ᱾ ᱟᱪᱪᱷᱟ, ᱢᱟᱹᱡᱷᱤ ᱚᱲᱟᱜ ᱵᱟᱭ ᱦᱮᱡ ᱠᱚᱜᱼᱟ, ᱴᱷᱤᱠ ᱟᱪᱷᱮ᱾ ᱛᱟᱦᱞᱮ ᱱᱤᱱᱟᱹᱜ ᱪᱤᱴᱟ ᱢᱤᱫ ᱡᱩᱫᱤ ᱵᱷᱟᱜᱮ ᱫᱤᱠ ᱛᱮ ᱡᱩᱫᱤ ᱵᱚᱱ ᱢᱮᱴᱟᱣ ᱠᱮᱭᱟ, ᱛᱟᱦᱞᱮ ᱵᱷᱟᱜᱮ ᱫᱤᱠ ᱛᱮ ᱡᱩᱫᱤ ᱠᱟᱹᱭᱡᱟᱹ ᱠᱷᱟᱹᱯᱟᱹᱨᱤ ᱡᱩᱫᱤ ᱵᱟᱝ ᱦᱩᱭ ᱠᱚᱜᱼᱟ, ᱛᱟᱦᱞᱮ ᱫᱟᱞ ᱛᱟᱯᱟᱢ ᱛᱮᱠᱚ ᱢᱮᱴᱟᱣᱟ᱾ ᱚᱦᱚ᱾ ᱟᱨ ᱱᱚᱣᱟ ᱠᱚ ᱭᱩᱴᱩᱵ ᱵᱤᱥᱚᱭ ᱱᱤᱭᱮ ᱩᱱᱤ ᱠᱟᱛᱷᱟ ᱢᱮᱱᱫᱟ᱾ ᱠᱩᱠᱞᱤ ᱠᱟᱫᱮᱭᱟ ᱛᱚ, ᱩᱱᱤ ᱠᱩᱠᱞᱤ ᱠᱟᱫᱮᱭᱟ ᱛᱚ, ᱚᱱᱟ ᱠᱩᱠᱞᱤ ᱩᱱᱤ ᱨᱚᱲ ᱠᱟᱱᱟ ᱛᱚ᱾ ᱱᱩᱭ ᱫᱚ ᱱᱚᱰᱮ ᱜᱮ ᱫᱚ ᱵᱟᱝ, ᱟᱹᱰᱤ ᱡᱟᱭᱜᱟ ᱨᱮ ᱥᱮᱱ ᱠᱟᱱᱟᱭ, ᱡᱷᱚᱛᱚ ᱡᱟᱭᱜᱟ ᱨᱮᱜᱮ᱾ ᱩᱱᱤ ᱠᱩᱠᱞᱤ ᱠᱟᱫᱮᱭᱟ ᱛᱚ, ᱩᱱᱤ ᱠᱩᱠᱞᱤ ᱨᱮᱱᱟᱜ ᱛᱮᱞᱟ ᱮᱢ ᱦᱚᱪᱚ ᱢᱮ᱾ ᱟᱹᱵᱤᱱ ᱚᱸᱰᱮ ᱥᱮᱱ ᱠᱟᱛᱮ ᱱᱤᱭᱟᱹ ᱩᱱᱤ ᱠᱟᱛᱷᱟ ᱢᱮᱱ ᱠᱟᱜ ᱥᱮ ᱟᱹᱞᱤᱧ ᱱᱚᱰᱮ ᱛᱤᱥ ᱦᱚᱸ ᱱᱚᱰᱮ ᱦᱮᱡ ᱠᱟᱛᱮ ᱚᱱᱟ ᱠᱟᱛᱷᱟ᱾ ᱱᱤᱥᱪᱚᱭ ᱥᱳᱥᱟᱞ ᱢᱤᱰᱤᱭᱟ ᱨᱮᱵᱤᱱ ᱜᱟᱞᱢᱟᱨᱟᱣ ᱠᱟᱱᱟ᱾ ᱟᱸᱡᱚᱢ ᱵᱤᱱ, ᱦᱩᱭᱱᱟ ᱟᱹᱵᱤᱱᱟᱜ? ᱱᱤᱥᱪᱚᱭ ᱥᱳᱥᱟᱞ ᱢᱤᱰᱤᱭᱟ ᱨᱮᱵᱤᱱ ᱜᱟᱞᱢᱟᱨᱟᱣ ᱠᱟᱱᱟ ᱛᱚ? ᱦᱳᱭ᱾ ᱱᱤᱥᱪᱚᱭ ᱥᱳᱥᱟᱞ ᱢᱤᱰᱤᱭᱟ ᱨᱮ ᱜᱟᱞᱢᱟᱨᱟᱣ ᱠᱟᱛᱮ ᱱᱚᱰᱮ ᱠᱷᱚᱱ ᱟᱨ ᱢᱤᱫᱴᱮᱱ ᱠᱟᱛᱷᱟ, ᱮ ᱥᱩᱢᱚᱱ ᱫᱟᱫᱟ, ᱢᱤᱫᱴᱮᱱ ᱠᱟᱛᱷᱟᱧ ᱞᱟᱹᱭᱟ ᱤᱧ᱾ ᱢᱤᱫᱴᱮᱱ ᱠᱟᱛᱷᱟᱧ ᱞᱟᱹᱭᱟ, ᱤᱧ ᱛᱚ ᱥᱟᱺᱜᱤᱧ ᱯᱮᱲᱟᱧ ᱦᱮᱡ ᱟᱠᱟᱱᱟ, ᱴᱷᱤᱠ ᱟᱪᱷᱮ? ᱤᱧ ᱛᱚᱧ ᱟᱸᱡᱚᱢ ᱫᱟ, ᱱᱚᱰᱮ ᱢᱟᱢᱟ ᱚᱲᱟᱜ ᱦᱮᱡ ᱟᱠᱟᱱᱟ᱾ ᱟᱹᱵᱤᱱ ᱡᱟᱦᱟᱸ ᱵᱤᱵᱤ ᱨᱚᱲ ᱠᱮᱫᱟ, ᱱᱤᱭᱟᱹ ᱫᱚ ᱚᱱᱱᱟᱭ ᱦᱚᱸ ᱠᱟᱱᱟ᱾ ᱛᱤᱨᱞᱟᱹ ᱦᱚᱯᱚᱱ ᱠᱟᱱᱟ ᱵᱤᱱ ᱛᱚ? ᱦᱮᱸ, ᱪᱮᱫᱟᱜ ᱵᱤᱱ ᱚᱱᱱᱟᱭ ᱠᱟᱫᱟ? ᱵᱮᱱ ᱚᱱᱱᱟᱭ ᱪᱮᱫ ᱠᱚᱵᱤᱱ ᱨᱚᱲ ᱠᱟᱫᱟ, ᱚᱱᱟ ᱦᱚᱸ ᱟᱹᱞᱤᱧ ᱞᱤᱧ ᱵᱟᱲᱟᱭ ᱧᱟᱢ ᱠᱟᱫᱟ᱾ ᱦᱳᱭ᱾ ᱚᱱᱱᱟᱭ ᱟᱠᱟᱫᱟᱞᱤᱧ᱾ ᱦᱮᱸ, ᱚᱱᱱᱟᱭ ᱠᱟᱫᱟ ᱵᱤᱱ᱾ ᱦᱮᱸ, ᱚᱱᱱᱟᱭ ᱠᱟᱫᱟ ᱵᱤᱱ, ᱪᱮᱫᱟᱜ ᱵᱤᱱ ᱚᱱᱱᱟᱭ ᱠᱟᱫᱟ? ᱩᱱᱠᱩ ᱫᱚ ᱜᱚᱜᱚ ᱦᱚᱲ ᱛᱟᱠᱚ, ᱤᱧ ᱜᱚᱜᱚ ᱛᱟᱠᱚ ᱱᱩᱠᱩ ᱫᱚ, ᱦᱳᱭ, ᱴᱷᱤᱠ ᱟᱪᱷᱮ? ᱟᱪᱪᱷᱟ, ᱴᱷᱤᱠ ᱜᱮᱭᱟ, ᱟᱹᱞᱤᱧ ᱱᱩᱠᱩ ᱴᱷᱮᱱ ᱠᱷᱚᱢᱟ ᱞᱤᱧ ᱠᱷᱚᱡᱚᱜ ᱠᱟᱱᱟ᱾ ᱦᱮᱸ, ᱦᱮᱸ, ᱦᱮᱸ᱾ ᱚᱱᱟ ᱫᱚ ᱠᱷᱚᱭ ᱦᱩᱫᱩᱨ ᱵᱟᱝ ᱦᱮᱡ ᱠᱟᱱ ᱛᱟᱵᱤᱱᱟ, ᱟᱹᱵᱤᱱᱟᱜ ᱡᱚᱠᱷᱚᱱ ᱚᱱᱟ ᱠᱟᱛᱷᱟ ᱡᱚᱠᱷᱚᱱ ᱵᱤᱱ ᱨᱟᱠᱟᱵ ᱠᱮᱫᱟ᱾ ᱟᱹᱵᱤᱱ ᱜᱮ ᱡᱷᱟᱲᱠᱷᱚᱸᱰ ᱜᱤᱫᱽᱨᱟᱹ ᱫᱚ ᱮᱸᱜᱟᱛ ᱠᱷᱚᱡ ᱜᱮ, ᱟᱯᱟᱛ ᱠᱷᱚᱡ ᱫᱚ ᱜᱤᱫᱽᱨᱟᱹ ᱫᱚ ᱛᱤᱥ ᱦᱚᱸ ᱵᱟᱝ ᱠᱚ ᱦᱩᱭᱩᱜᱼᱟ᱾ ᱦᱩᱭᱩᱜᱼᱟ ᱠᱚ ᱠᱤᱱᱛᱩ ᱮᱸᱜᱟᱛ ᱠᱷᱚᱡ ᱜᱮ᱾ ᱦᱮᱞᱳ᱾ ᱟᱹᱵᱤᱱᱟᱜ ᱢᱤᱫ ᱫᱷᱟᱣ ᱵᱤᱱ ᱟᱸᱡᱚᱢᱟ ᱵᱟᱝ? ᱟᱨ ᱢᱤᱫᱴᱮᱱ ᱠᱟᱛᱷᱟ ᱞᱟᱹᱭ, 1 ᱢᱤᱱᱤᱴ᱾ ᱢᱟ᱾ ᱟᱹᱵᱤᱱ ᱞᱟᱹᱭ ᱫᱟᱵᱤᱱ ᱡᱷᱟᱲᱠᱷᱚᱸᱰ ᱠᱷᱚᱱ ᱵᱤᱱ ᱦᱮᱡ ᱟᱠᱟᱱᱟ, ᱦᱮᱸ᱾ ᱢᱟᱱᱚᱥᱤᱯᱩᱨ᱾ ᱦᱮᱸ᱾ ᱵᱟᱛᱟᱣ ᱫᱟᱞᱤᱧ᱾ ᱦᱮᱸ᱾ ᱦᱚᱸ ᱡᱮ ᱟᱹᱵᱤᱱ ᱵᱟᱹᱲᱤᱡ ᱵᱟᱹᱲᱤᱡ ᱵᱤᱱ ᱨᱚᱲ ᱠᱮᱫᱟ᱾ ᱚᱱᱟ ᱟᱹᱵᱤᱱᱟᱜ ᱯᱚᱨᱤᱪᱚᱭ ᱪᱮᱫ ᱞᱮᱠᱟ? ᱦᱮᱸ᱾ ᱠᱳᱱᱳ ᱠᱟᱛᱷᱟ ᱵᱟᱹᱱᱩᱜ, ᱪᱮᱫ ᱦᱚᱸ ᱵᱟᱹᱱᱩᱜᱼᱟ᱾ ᱦᱮᱸ᱾ ᱢᱟᱹᱡᱷᱤ ᱚᱲᱟᱜ ᱵᱤᱱ ᱦᱮᱡ ᱟᱠᱟᱱᱟ᱾ ᱦᱳᱭ᱾ ᱦᱮᱸ? ᱦᱳᱭ᱾ ᱱᱚᱜᱼᱚᱭ ᱡᱮ ᱵᱟᱹᱲᱤᱡ ᱵᱟᱹᱲᱤᱡ ᱵᱤᱱ ᱨᱚᱲ ᱠᱮᱫᱟ, ᱦᱳᱭ᱾ ᱚᱱᱟ ᱫᱚ ᱟᱹᱵᱤᱱᱟᱜ ᱵᱟᱝ ᱥᱟᱡᱟᱣ ᱞᱮᱱᱟ᱾ ᱵᱟᱭ ᱥᱟᱡᱟᱣ ᱞᱮᱱᱟ᱾ ᱦᱮᱸ᱾ ᱦᱳᱭ᱾ ᱛᱟᱦᱞᱮ ᱟᱹᱞᱤᱧ ᱚᱲᱟᱜ ᱜᱚᱢᱠᱮ ᱦᱮᱱᱟᱭᱟ, ᱠᱩᱲᱤ ᱜᱤᱫᱽᱨᱟᱹ ᱦᱮᱱᱟᱭᱟ᱾ ᱦᱳᱭ᱾ ᱡᱚᱛᱚ ᱜᱮ ᱟᱞᱮ ᱨᱮᱱ ᱜᱤᱫᱽᱨᱟᱹ ᱯᱤᱫᱽᱨᱟᱹ ᱦᱩᱭ ᱠᱚᱜᱼᱟ᱾ ᱥᱚᱢᱟᱡᱽ ᱨᱮ ᱦᱳᱭ, ᱦᱳᱭ, ᱚᱱᱟ ᱠᱟᱛᱷᱟ ᱞᱟᱹᱭ ᱵᱤᱱ᱾ ᱛᱷᱟᱱᱟ ᱯᱩᱞᱤᱥ ᱯᱚᱨᱡᱚᱱᱛᱚ ᱦᱩᱭ ᱠᱚᱜᱼᱟ᱾ ᱟᱹᱞᱤᱧ ᱞᱟᱹᱭ ᱫᱟ, ᱛᱷᱟᱱᱟ ᱯᱩᱞᱤᱥ ᱯᱚᱨᱡᱚᱱᱛᱚ ᱦᱩᱭᱩᱜᱼᱟ᱾ ᱱᱤᱭᱟᱹ ᱛᱟᱦᱮᱱ, ᱟᱹᱵᱤᱱ ᱦᱚᱸ ᱦᱮᱡ ᱠᱟᱱᱟ ᱵᱤᱱ ᱩᱱ ᱥᱟᱺᱜᱤᱧ ᱠᱷᱚᱡ, ᱱᱚᱰᱮ ᱦᱮᱱᱟᱜ ᱠᱚᱣᱟ ᱡᱚᱛᱚ ᱦᱚᱲ ᱜᱮ, ᱵᱟᱵᱟ ᱡᱚᱱ, ᱜᱩᱨᱩ ᱡᱚᱱ, ᱡᱚᱛᱚ ᱦᱚᱲ ᱠᱚ ᱦᱮᱱᱟᱜ ᱠᱚᱣᱟ᱾ ᱱᱚᱰᱮ ᱢᱚᱫᱽᱫᱷᱮ ᱨᱮ ᱛᱷᱟᱱᱟ ᱯᱩᱞᱤᱥ ᱦᱩᱭᱩᱜᱼᱟ᱾ ᱪᱮᱫᱟᱜ ᱵᱟᱝ ᱦᱩᱭᱩᱜᱼᱟ? ᱟᱹᱵᱤᱱ ᱡᱚᱠᱷᱚᱱ ᱩᱱ ᱥᱟᱺᱜᱤᱧ ᱠᱷᱚᱡ ᱵᱤᱱ ᱦᱮᱡ ᱫᱟᱲᱮᱭᱟᱜ ᱠᱟᱱᱟ, ᱛᱷᱟᱱᱟ ᱯᱩᱞᱤᱥ ᱵᱟᱝ ᱦᱩᱭ ᱫᱟᱲᱮᱭᱟᱜᱼᱟ? ᱵᱟᱝᱟ, ᱟᱯᱮᱭᱟᱜ ᱠᱟᱛᱷᱟ ᱞᱤᱧ ᱟᱸᱡᱚᱢ ᱠᱮᱫᱟ᱾ ᱦᱮᱸ, ᱦᱮᱸ᱾ ᱮᱱᱠᱷᱟᱱ ᱟᱹᱞᱤᱧᱟᱜ ᱠᱟᱛᱷᱟ ᱯᱮ ᱟᱸᱡᱚᱢᱟ ᱥᱮ ᱵᱟᱝ? ᱟᱪᱪᱷᱟ, ᱢᱟ ᱟᱸᱡᱚᱢ ᱢᱮ, ᱢᱟ᱾ ᱟᱹᱵᱤᱱ ᱛᱟᱨ ᱞᱟᱦᱟᱨᱮ, ᱪᱮᱫᱟᱜ? ᱟᱹᱵᱤᱱ ᱛᱟᱦᱞᱮ ᱟᱹᱰᱤ ᱵᱤᱱ ᱵᱟᱹᱲᱤᱡ ᱟᱠᱟᱫᱟ᱾ ᱛᱟᱨ ᱞᱟᱦᱟᱨᱮ ᱟᱹᱵᱤᱱ ᱟᱹᱰᱤ ᱵᱤᱱ ᱵᱟᱹᱲᱤᱡ ᱟᱠᱟᱫᱟ᱾ ᱪᱮᱫᱟᱜ ᱞᱤᱧ ᱞᱟᱹᱭᱟ? ᱦᱮᱸ, ᱨᱮᱠᱚᱨᱰᱤᱝ ᱫᱟ, ᱟᱵᱟᱨ ᱟᱯᱞᱳᱰ ᱟᱹᱠᱤᱱ ᱩᱱᱠᱤᱱ ᱦᱚᱸ ᱜᱟᱯᱟ ᱜᱮ᱾ ᱤᱧ ᱟᱯᱞᱳᱰᱟ ᱥᱮ ᱵᱟᱝ? ᱠᱩᱲᱤ ᱜᱤᱫᱽᱨᱟᱹ ᱦᱮᱱᱟᱭ ᱛᱟᱹᱞᱤᱧᱟ᱾ ᱦᱮᱸ? ᱡᱟᱦᱟᱸ ᱩᱱ ᱞᱟᱹᱭ ᱠᱮᱫᱟ᱾ ᱞᱟᱹᱭ ᱠᱮᱫᱟ᱾ ᱦᱮᱸ? ᱞᱟᱹᱭ ᱯᱚᱨ ᱠᱷᱚᱢᱟ᱾ ᱟᱪᱪᱷᱟ, ᱟᱪᱪᱷᱟ᱾ ᱟᱹᱞᱤᱧ ᱡᱩᱫᱤ ᱠᱷᱚᱢᱟ ᱞᱤᱧ ᱦᱳᱭ᱾ ᱮ ᱨᱟᱡᱩ, ᱩᱱᱤ ᱦᱚᱸ ᱨᱟᱹᱜᱤ ᱠᱟᱱᱟ ᱟᱫᱚ᱾ ᱚᱠᱚᱭ ᱢᱟᱱᱮ ᱛᱩᱞᱟᱹᱣ ᱟᱠᱟᱫ, ᱚᱱᱟ ᱢᱟ ᱧᱮᱞ ᱟᱹᱵᱤᱱ ᱛᱚᱵᱮ ᱛᱚ, ᱚᱠᱚᱭ ᱢᱟᱱᱮ ᱵᱟᱹᱲᱤᱡ ᱨᱚᱲ ᱟᱠᱟᱫ, ᱚᱱᱟ ᱧᱮᱞ ᱟᱹᱵᱤᱱ᱾ ᱢᱟᱱᱮ, ᱤᱧ ᱚᱱᱟ ᱨᱟᱱ ᱠᱤᱱ ᱚᱠᱚᱭ ᱢᱟᱱᱮ ᱚᱱᱟ ᱛᱚ ᱥᱚᱢᱟᱡᱽ ᱫᱚ ᱵᱟᱹᱭ ᱵᱟᱹᱭ ᱛᱮ ᱧᱮᱞ ᱞᱮᱠᱷᱟᱱ ᱥᱚᱢᱟᱡᱽ ᱫᱚ ᱢᱮᱴᱟᱜᱼᱟ ᱨᱮ ᱵᱟᱵᱟ᱾ ᱚᱠᱚᱭ ᱢᱟᱱᱮ ᱦᱩᱭᱩᱜᱼᱟ? ᱦᱮᱸ? ᱚᱱᱟ ᱛᱚ ᱧᱮᱞ ᱞᱟᱹᱠᱛᱤ ᱠᱟᱱᱟ᱾ ᱵᱟᱝ, ᱚᱠᱟᱨᱮ ᱪᱮᱫ ᱥᱳᱥᱟᱞ ᱢᱤᱰᱤᱭᱟ ᱨᱮ ᱚᱱᱟ ᱢᱩᱠ ᱠᱚ ᱟᱞᱮ ᱦᱚᱸ ᱢᱳᱵᱟᱭᱤᱞ ᱢᱮᱱᱟᱜᱼᱟ, ᱟᱞᱮ ᱠᱚᱢᱯᱤᱭᱩᱴᱟᱨ ᱪᱟᱞᱟᱣ ᱦᱚᱲ ᱠᱟᱱᱟᱞᱮ ᱟᱞᱮ᱾ ᱫᱟᱹᱲ ᱫᱮᱜᱮ ᱱᱤᱛᱚᱜ ᱫᱚ, ᱫᱟᱹᱲ ᱜᱮ ᱫᱟᱹᱲ ᱫᱟ᱾ ᱢᱟᱱᱮ ᱢᱟᱹᱡᱷᱤ ᱚᱲᱟᱜ ᱨᱮ ᱦᱮᱡ ᱠᱟᱛᱮ ᱠᱳᱱᱳ ᱴᱷᱤᱠ ᱴᱷᱟᱠ ᱨᱚᱲ ᱨᱮᱱᱟᱜ ᱠᱳᱱᱳ ᱚᱫᱷᱤᱠᱟᱨ ᱜᱮ ᱵᱟᱹᱱᱩᱜ ᱛᱟᱹᱠᱤᱱᱟ ᱩᱱᱠᱤᱱᱟᱜ᱾ ᱛᱚ ᱜᱟᱛᱮ ᱠᱚ, ᱵᱷᱤᱰᱤᱭᱳ ᱵᱚᱱ ᱧᱮᱞ ᱠᱮᱫᱟ, ᱯᱟᱨᱵᱚᱛᱤ ᱪᱟᱞᱟᱣ ᱞᱮᱱᱟ ᱢᱩᱨᱢᱩ ᱠᱚᱲᱟ ᱚᱲᱟᱜ ᱨᱮ, ᱟᱨ ᱚᱸᱰᱮ ᱟᱹᱣᱲᱤ ᱜᱮ ᱮᱜᱮᱨ ᱠᱟᱫᱟ, ᱡᱟᱢᱚᱱ ᱛᱟᱭ ᱮᱜᱮᱨ ᱠᱟᱫᱮᱭᱟ᱾ ᱛᱚ ᱚᱸᱰᱮ ᱟᱭᱢᱟ ᱦᱚᱲ ᱠᱚ ᱛᱟᱦᱮᱸ ᱠᱟᱱᱟ, ᱦᱚᱲ ᱠᱚ ᱛᱟᱞᱟ ᱨᱮᱦᱚᱸ ᱮᱢᱚᱱ ᱮᱜᱮᱨ ᱮᱜᱮᱨ ᱠᱟᱫᱮᱭᱟ, ᱞᱟᱥᱴ ᱨᱮ ᱠᱷᱚᱢᱟ ᱠᱚ ᱠᱚᱭ ᱦᱚᱪᱚᱭᱮᱫᱮᱭᱟ, ᱠᱷᱚᱢᱟ ᱦᱚᱸ ᱵᱟᱭ ᱠᱚᱭ ᱞᱮᱱᱟ, ᱡᱟᱜᱮᱭ ᱢᱮᱱ ᱠᱮᱫᱟ, "ᱦᱮᱸᱧ ᱵᱷᱩᱞ ᱠᱟᱫᱟ, ᱵᱷᱩᱞ ᱠᱟᱫᱟ᱾" ᱛᱟᱭᱱᱚᱢ ᱛᱮ ᱟᱨ ᱠᱟᱛᱷᱟ ᱵᱟᱛᱟ ᱵᱟᱝ ᱠᱟᱛᱮ ᱮᱠᱫᱚᱢ ᱯᱚᱸᱭᱛᱟᱲᱟ ᱠᱮᱫᱟᱭ, ᱫᱟᱹᱲ ᱠᱮᱫᱟᱭ ᱮᱠᱫᱚᱢ ᱰᱟᱭᱨᱮᱠᱴ᱾ ᱛᱚ ᱜᱟᱛᱮ ᱠᱚ, ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱟᱨᱵᱚᱛᱤ ᱛᱤᱱᱟᱹᱜ ᱵᱚᱫᱢᱟᱥ ᱢᱟᱹᱭ ᱠᱟᱱᱟᱭ᱾ ᱛᱚ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ᱾ ᱩᱱᱤ ᱟᱭᱢᱟ ᱫᱷᱟᱱ ᱚᱱᱠᱟᱭ ᱪᱟᱞᱟᱣ ᱠᱟᱱᱟ, ᱮᱴᱟᱜ ᱡᱟᱦᱟᱸᱭ ᱠᱚ ᱟᱡ ᱠᱚ ᱨᱳᱥᱴ ᱞᱟᱭ ᱠᱷᱟᱡ ᱫᱚ ᱟᱹᱰᱤ ᱟᱸᱴ ᱰᱮᱠᱮ ᱦᱟᱹᱥᱩᱭᱮᱭᱟ, ᱥᱮ ᱟᱨ ᱟᱡ ᱮ ᱨᱳᱥᱴ ᱠᱚ ᱚᱱᱟ ᱫᱚ ᱴᱷᱤᱠ ᱜᱮᱭᱟ᱾ ᱛᱚ ᱜᱟᱛᱮ ᱠᱚ, ᱯᱟᱨᱵᱚᱛᱤ ᱵᱚᱛᱚᱨ ᱛᱮᱭ ᱫᱟᱹᱲ ᱠᱮᱫᱟ ᱚᱱᱟ ᱟᱹᱛᱩ ᱠᱷᱚᱡ, ᱟᱨ ᱪᱟᱞᱟᱣ ᱠᱟᱛᱮ ᱟᱵᱟᱨ ᱨᱩ ᱠᱚ ᱟᱸᱡᱚᱢᱚᱜ ᱠᱟᱱᱟ ᱡᱮ ᱚᱸᱰᱮ ᱟᱝᱨᱚᱵ ᱠᱚ ᱵᱤᱥᱤᱭᱟᱨ ᱠᱚ ᱫᱟ᱾ ᱛᱚ ᱚᱸᱰᱮ ᱵᱞᱟᱣᱩᱡᱽ ᱠᱚᱭ ᱚᱨ ᱚᱲᱮᱡ ᱠᱟᱫᱟ, ᱥᱟᱹᱲᱤ ᱠᱚᱭ ᱚᱨ ᱚᱲᱮᱡ ᱠᱟᱫᱟ, ᱟᱨ ᱯᱷᱟᱥᱟᱣ ᱨᱮᱱᱟᱜ ᱠᱩᱨᱩᱢᱩᱴᱩ ᱨᱮ ᱪᱮᱥᱴᱟ ᱞᱮᱫᱟ ᱢᱩᱨᱢᱩ ᱠᱚᱲᱟ᱾ ᱛᱚ ᱜᱟᱛᱮ ᱠᱚ, ᱪᱮᱫ ᱵᱚᱱ ᱞᱟᱹᱭᱟ? ᱛᱚ ᱜᱟᱛᱮ ᱠᱚ, ᱴᱷᱤᱠ ᱜᱮᱭᱟ, ᱡᱩᱫᱤ ᱠᱚᱢᱮᱱᱴ ᱠᱟᱛᱮ ᱞᱟᱹᱭ ᱵᱟᱲᱟᱭ ᱦᱚᱪᱚ ᱵᱚ, ᱯᱟᱨᱵᱚᱛᱤ ᱪᱮᱫ ᱥᱟᱹᱥᱛᱤ ᱵᱚᱱ ᱮᱢᱟᱭᱟ᱾ ᱛᱚ ᱢᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱡᱩᱫᱤ ᱵᱚ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ, ᱟᱯᱮ ᱴᱷᱮᱡ ᱜᱮ ᱱᱚᱣᱟ ᱵᱷᱤᱰᱤᱭᱳ ᱤᱧ ᱫᱚᱦᱚ ᱠᱮᱫᱟ, ᱜᱟᱛᱮ ᱠᱚ, ᱫᱤᱥᱚᱢ ᱦᱚᱲ ᱴᱷᱮᱡ ᱜᱮ᱾ ᱢᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾